ᱥᱟᱱᱟᱢ ᱠᱚᱜᱮ ᱡᱚᱦᱟᱨ, ᱤᱧ ᱜᱮ ᱨᱟᱢ ᱦᱮᱢᱵᱨᱚᱢ ᱟᱨ ᱟᱯᱮ ᱯᱮ ᱧᱮᱞ ᱮᱫᱟ ᱨᱟᱢ ᱵᱞᱚᱜᱟᱨ ᱤᱭᱩᱴᱩᱵᱽ ᱪᱮᱱᱮᱞ᱾ ᱛᱤᱦᱤᱧ ᱫᱚ ᱯᱟᱞᱮ ᱡᱚᱛᱚ ᱦᱚᱲ ᱜᱮᱯᱮ ᱵᱟᱲᱟᱭ ᱛᱟᱵᱚᱱᱟ ᱡᱮᱜᱮᱛ ᱡᱟᱠᱟᱛ ᱟᱹᱫᱤᱵᱟᱹᱥᱤ ᱢᱟᱦᱟ, ᱡᱟᱦᱟᱸ ᱫᱚ 9 ᱟᱜᱚᱥᱴ ᱦᱤᱞᱳᱜ ᱵᱚᱱ ᱯᱟᱞᱟᱣᱟ᱾ ᱡᱟᱣ ᱥᱮᱨᱢᱟ ᱞᱮᱠᱟᱜᱮ ᱱᱮᱥ ᱦᱚᱸᱵᱚᱱ ᱢᱟᱱᱟᱣ ᱮᱫᱟ᱾ ᱱᱮᱥ ᱫᱚ ᱠᱳᱵᱷᱤᱰ ᱠᱷᱟᱹᱛᱤᱨ ᱥᱠᱩᱞ ᱠᱚᱞᱮᱡᱽ ᱨᱮᱫᱚ ᱜᱩᱜᱩᱞ ᱢᱤᱴ ᱛᱮᱦᱚᱸ ᱠᱚ ᱢᱟᱱᱟᱣ ᱮᱫᱟ᱾ ᱵᱤᱥᱥᱚ ᱟᱹᱫᱤᱵᱟᱹᱥᱤ ᱫᱤᱵᱚᱥ ᱩᱯᱚᱞᱚᱠᱠᱷᱮ ᱢᱤᱫᱴᱟᱝ ᱥᱮᱨᱮᱧ ᱥᱟᱯᱲᱟᱣ ᱠᱟᱫᱟ᱾ ᱢᱟ ᱛᱚᱵᱮ ᱚᱱᱟ ᱥᱮᱨᱮᱧ ᱵᱚᱱ ᱮᱛᱚᱦᱚᱵ ᱠᱟᱜ ᱜᱮ᱾ ᱥᱤᱭᱟᱱ ᱞᱮᱱ ᱵᱟᱵᱚᱱ ᱩᱫᱟᱹᱢ ᱞᱮᱱ ᱥᱟᱹᱨᱤ ᱜᱮ ᱦᱳ᱾ ᱟᱹᱰᱤ ᱥᱤᱵᱤᱞ ᱠᱟᱛᱷᱟ ᱠᱟᱥᱟᱭᱮ ᱵᱚᱱ ᱥᱟᱹᱨᱤ ᱜᱮ ᱦᱳ᱾ ᱟᱹᱰᱤ ᱥᱤᱵᱤᱞ ᱠᱟᱛᱷᱟ ᱠᱟᱥᱟᱭᱮ ᱵᱚᱱ᱾ ᱱᱚᱣᱟ ᱠᱤᱲᱪᱟᱹᱝ ᱚᱞ ᱪᱮᱦᱨᱟ ᱵᱟᱝ ᱧᱮᱞᱚᱜᱼᱟ, ᱱᱚᱣᱟ ᱠᱤᱲᱪᱟᱹᱝ ᱚᱞ ᱪᱮᱦᱨᱟ ᱵᱟᱝ ᱧᱮᱞᱚᱜᱼᱟ, ᱥᱟᱹᱨᱤ ᱜᱮ ᱦᱳ᱾ ᱠᱟᱭᱨᱟ ᱵᱤᱞᱤ ᱞᱮᱠᱟ ᱜᱟᱵᱤᱭᱟᱱᱟ, ᱥᱟᱹᱨᱤ ᱜᱮ ᱦᱳ᱾ ᱠᱟᱭᱨᱟ ᱵᱤᱞᱤ ᱞᱮᱠᱟ ᱜᱟᱵᱤᱭᱟᱱᱟ, ᱥᱟᱹᱨᱤ ᱜᱮ ᱦᱳ᱾ ᱠᱟᱭᱨᱟ ᱵᱤᱞᱤ ᱞᱮᱠᱟ ᱜᱟᱵᱤᱭᱟᱱᱟ᱾ ᱡᱚᱦᱟᱨ ᱜᱮ ᱥᱟᱱᱟᱢ ᱠᱚ᱾ ᱟᱨ ᱱᱚᱣᱟ ᱥᱮᱨᱮᱧ ᱪᱮᱫ ᱞᱮᱠᱟ ᱯᱮ ᱵᱩᱡᱽ ᱠᱮᱫ ᱛᱟᱵᱚᱱᱟ? ᱡᱩᱫᱤ ᱢᱚᱡᱽ ᱯᱮ ᱵᱩᱡᱽ ᱠᱟᱫᱟ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨ ᱱᱚᱣᱟ ᱪᱮᱱᱮᱞ ᱡᱟᱦᱟᱸᱭ ᱠᱚ ᱟᱹᱣᱨᱤ ᱵᱚᱱ ᱥᱟᱵᱥᱠᱨᱟᱭᱤᱵᱟ, ᱥᱟᱵᱥᱠᱨᱟᱭᱤᱵ ᱠᱟᱜ ᱢᱟᱵᱚᱱ᱾ ᱟᱨ 9 ᱟᱜᱚᱥᱴ ᱨᱮ ᱢᱤᱫᱴᱟᱝ ᱠᱩᱫᱩᱢᱤᱧ ᱟᱲᱟᱜ ᱞᱮᱫ ᱫᱚ, ᱚᱱᱟ ᱠᱩᱫᱩᱢ ᱨᱮᱱᱟᱜ ᱛᱮᱞᱟ ᱫᱚ ᱚᱠᱚᱭ ᱜᱮ ᱵᱟᱯᱮ ᱮᱢ ᱠᱟᱫ ᱛᱟᱵᱚᱱᱟ᱾ ᱛᱚ ᱠᱩᱫᱩᱢ ᱪᱮᱫ ᱛᱟᱦᱮᱸ ᱠᱟᱱᱟ, ᱠᱟᱹᱴᱤᱡ ᱵᱚᱱ ᱟᱸᱡᱚᱢ ᱠᱟᱜ ᱜᱮᱭᱟ᱾ ᱢᱤᱫᱴᱟᱝ ᱦᱚᱲᱟᱜ ᱡᱮᱞ ᱪᱮᱛᱟᱱ ᱨᱮᱛᱟᱭ ᱡᱟᱝ ᱟᱨ ᱡᱟᱝ ᱪᱮᱛᱟᱱ ᱨᱮᱛᱟᱭ ᱦᱟᱨᱛᱟ᱾ ᱱᱚᱣᱟ ᱜᱮ ᱛᱟᱦᱮᱸ ᱞᱮᱱᱟ ᱠᱩᱫᱩᱢ ᱫᱚ᱾ ᱱᱚᱣᱟ ᱠᱩᱫᱩᱢ ᱨᱮᱱᱟᱜ ᱛᱮᱞᱟ ᱫᱚ ᱦᱩᱭᱩᱜ ᱠᱟᱱᱟ ᱱᱟᱲᱠᱮᱞ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱤᱧ ᱯᱟᱥᱴᱟ ᱥᱮᱫ ᱠᱷᱚᱱ ᱡᱚᱦᱟᱨ ᱜᱮ᱾